ᱥᱳ ᱯᱷᱨᱮᱱᱰ, ᱟᱯᱮ ᱟᱯᱮᱭᱟᱜ ᱡᱤᱢᱮᱞ ᱨᱮ ᱦᱤᱡᱩᱜ ᱟᱯᱮ, ᱡᱤᱢᱮᱞ ᱨᱮ ᱦᱮᱡ ᱠᱟᱛᱮ ᱚᱱᱟ ᱠᱚᱬ ᱥᱮᱫ ᱨᱮ ᱴᱤᱯᱟᱹᱭᱟᱯᱮ, ᱚᱠᱟᱨᱤᱧ ᱫᱮᱠᱷᱟᱣ ᱟᱯᱮ ᱠᱟᱱᱟ, ᱱᱚᱣᱟ ᱠᱚᱬ ᱨᱮ ᱴᱤᱯᱟᱹ ᱠᱟᱛᱮ ᱟᱫᱚ ᱟᱯᱮ ᱴᱤᱯᱟᱹᱭ ᱯᱮ, ᱜᱩᱜᱩᱞ ᱮᱠᱟᱣᱩᱱᱴ ᱨᱮ ᱴᱤᱯᱟᱹᱭᱟᱯᱮ, ᱴᱷᱤᱠ ᱟᱪᱷᱮ᱾ ᱱᱤᱛᱚᱜ ᱚᱠᱟᱨᱤᱧ ᱫᱮᱠᱷᱟᱣ ᱟᱯᱮ ᱠᱟᱱᱟ, ᱱᱚᱰᱮ ᱴᱤᱯᱟᱹᱭᱟᱯᱮ, ᱱᱚᱰᱮ ᱴᱤᱯᱟᱹ ᱞᱮᱠᱷᱟᱱ ᱜᱮ ᱟᱯᱮ ᱠᱨᱳᱢ ᱵᱨᱟᱣᱡᱟᱨ ᱤᱫᱤ ᱯᱮᱭᱟ, ᱠᱨᱳᱢ ᱵᱨᱟᱣᱡᱟᱨ ᱦᱮᱡ ᱠᱟᱛᱮ ᱰᱟᱴᱟ ᱮᱱᱰ ᱯᱨᱟᱭᱵᱷᱮᱥᱤ ᱨᱮ ᱴᱤᱯᱟᱹᱭᱟᱯᱮ, ᱴᱤᱯᱟᱹ ᱯᱚᱨ ᱟᱫᱚ ᱞᱟᱛᱟᱨ ᱥᱮᱫ ᱥᱞᱟᱭᱤᱰ ᱠᱟᱛᱮ ᱟᱬᱜᱚᱭᱟ, ᱨᱟᱠᱟᱵᱟᱯᱮ ᱪᱮᱛᱟᱱ ᱥᱮᱫ, ᱨᱟᱠᱟᱵᱟᱯᱮ ᱪᱮᱛᱟᱱ ᱥᱮᱫ, ᱨᱟᱠᱟᱵ ᱨᱟᱠᱟᱵ ᱛᱮ ᱧᱮᱞ ᱧᱟᱢᱟᱯᱮ ᱱᱚᱰᱮ ᱮᱯᱥ ᱮᱱᱰ ᱥᱟᱨᱵᱷᱤᱥ, ᱱᱚᱰᱮ ᱚᱯᱥᱮᱱ ᱧᱮᱞ ᱧᱟᱢᱟᱯᱮ ᱤᱭᱩᱴᱩᱵᱽ, ᱡᱤᱢᱮᱞ, ᱠᱮᱞᱮᱱᱰᱟᱨ, ᱟᱨᱚ ᱦᱮᱱᱚ ᱛᱮᱱᱚ ᱡᱮᱱᱚ ᱟᱨᱚ ᱟᱹᱰᱤ ᱠᱤᱪᱷᱩ ᱛᱟᱦᱮᱱ ᱜᱮᱭᱟ᱾ ᱟᱯᱮ ᱱᱚᱰᱮ ᱠᱞᱤᱠ ᱟᱯᱮ, ᱠᱞᱤᱠ ᱞᱮᱠᱷᱟᱱ ᱜᱮ ᱟᱯᱮ ᱢᱤᱫᱴᱤᱝ ᱵᱷᱟᱜᱤ ᱡᱟᱭᱜᱟ ᱨᱮᱜᱮ ᱤᱫᱤ ᱯᱮᱭᱟᱭ, ᱢᱟᱱᱮ ᱰᱮᱥᱵᱳᱨᱰ ᱞᱮᱠᱟᱱᱟᱜ ᱥᱤᱥᱴᱮᱢ ᱛᱟᱦᱮᱱᱟ᱾ ᱱᱚᱰᱮ ᱡᱷᱚᱛᱚ ᱚᱞ ᱰᱤᱴᱮᱞᱥ ᱛᱟᱦᱮᱱᱟ, ᱪᱮᱫ ᱪᱮᱫ ᱮᱯ ᱦᱮᱱᱟᱜᱼᱟ ᱵᱟᱝ ᱦᱮᱱᱟᱜᱼᱟ, ᱪᱮᱫ ᱪᱮᱫ ᱮᱯ ᱮᱢ ᱤᱭᱩᱡᱮᱜᱼᱟ ᱵᱟᱝ ᱤᱭᱩᱡᱮᱜᱼᱟ, ᱚᱱᱟ ᱡᱤᱢᱮᱞ ᱮᱠᱟᱣᱩᱱᱴ ᱛᱮ ᱱᱚᱣᱟ ᱨᱮ ᱦᱤᱡᱩᱜ ᱟᱯᱮ, ᱴᱷᱤᱠ ᱜᱮᱭᱟ᱾ ᱟᱯᱮ ᱦᱚᱸ ᱱᱚᱝᱠᱟ ᱦᱮᱡ ᱠᱟᱛᱮ ᱪᱮᱛᱟᱱ ᱥᱮᱫ ᱨᱟᱠᱟᱵ ᱠᱟᱛᱮ ᱱᱚᱰᱮ ᱧᱮᱞ ᱧᱟᱢᱟᱯᱮ ᱥᱮ ᱵᱟᱨᱭᱟ ᱚᱯᱥᱮᱱ ᱛᱟᱦᱮᱱᱟ, ᱥᱮᱴᱤᱝ ᱟᱨ ᱥᱮᱞᱯᱷ ᱥᱮᱱᱴᱟᱨ᱾ ᱟᱯᱮ ᱥᱮᱴᱤᱝ ᱚᱯᱥᱮᱱ ᱨᱮ ᱴᱤᱯᱟᱹᱭᱟᱯᱮ, ᱱᱚᱰᱮ ᱮᱰᱥᱮᱱᱥ ᱮᱠᱟᱣᱩᱱᱴ ᱨᱮᱱᱟᱜ ᱥᱮᱴᱤᱝ ᱨᱮ ᱴᱤᱯᱟᱹ ᱞᱮᱠᱷᱟᱱ ᱜᱮ ᱟᱯᱮ ᱮᱵᱟᱨᱮ ᱡᱟᱦᱟᱸ ᱵᱨᱟᱣᱡᱟᱨ ᱛᱮ ᱞᱟᱲᱟᱭᱟᱯᱮ ᱱᱚᱣᱟ ᱵᱨᱟᱣᱡᱟᱨ ᱤᱫᱤ ᱯᱮᱭᱟᱭ᱾ ᱮᱵᱟᱨᱮ ᱡᱟᱦᱟᱸ ᱢᱤᱫᱴᱮᱱ ᱵᱨᱟᱣᱡᱟᱨ ᱥᱤᱞᱮᱠᱴ ᱟᱯᱮ, ᱥᱤᱞᱮᱠᱴ ᱯᱚᱨ ᱤᱧ ᱫᱚ ᱠᱨᱳᱢ ᱵᱨᱟᱣᱡᱟᱨ ᱤᱧ ᱥᱤᱞᱮᱠᱴ ᱟᱠᱟᱫᱟ, ᱥᱤᱞᱮᱠᱴ ᱯᱚᱨ ᱯᱩᱨᱟᱹ ᱰᱟᱭᱨᱮᱠᱴ ᱮᱰᱥᱮᱱᱥ ᱮᱠᱟᱣᱩᱱᱴ ᱨᱮᱜᱮ ᱯᱩᱨᱟᱹ ᱚᱞᱨᱮᱰᱤ ᱵᱚᱞᱚ ᱥᱟᱢᱵᱟ ᱠᱤᱫᱤᱧᱟᱭ᱾ ᱟᱯᱮ ᱦᱚᱸ ᱱᱚᱝᱠᱟ ᱠᱟᱛᱮ ᱜᱮ ᱮᱰᱥᱮᱱᱥ ᱮᱠᱟᱣᱩᱱᱴ ᱨᱮ ᱦᱮᱡ ᱠᱟᱛᱮ ᱟᱯᱮ ᱮᱵᱟᱨᱮ ᱱᱚᱰᱮ ᱟᱯᱮ ᱮᱰᱥᱮᱱᱥ ᱮᱠᱟᱣᱩᱱᱴ ᱪᱮᱠ ᱛᱟᱯᱮ᱾ ᱡᱟᱦᱟᱸᱭ ᱠᱚ ᱢᱟᱱᱮ ᱜᱩᱜᱩᱞ ᱠᱨᱳᱢ ᱠᱷᱚᱱᱟᱜ ᱮᱰᱥᱮᱱᱥ ᱮᱠᱟᱣᱩᱱᱴ ᱢᱟᱱᱮ ᱰᱟᱭᱨᱮᱠᱴ ᱮᱰᱥᱮᱱᱥ ᱮᱠᱟᱣᱩᱱᱴ ᱞᱚᱜᱤᱱ ᱵᱟᱯᱮ ᱫᱟᱲᱮᱭᱟᱜ ᱠᱟᱱᱟ, ᱛᱚ ᱟᱯᱮ ᱤᱱᱟᱹ ᱡᱤᱢᱮᱞ ᱢᱟᱫᱽᱫᱷᱚᱢ ᱛᱮ, ᱚᱱᱟ ᱡᱤᱢᱮᱞ ᱢᱟᱫᱽᱫᱷᱚᱢ ᱛᱮ ᱜᱩᱜᱩᱞ ᱮᱰᱥᱮᱱᱥ ᱮᱠᱟᱣᱩᱱᱴ ᱨᱮ ᱞᱚᱜᱤᱱ ᱫᱟᱲᱮᱭᱟᱜᱼᱟ ᱯᱮ᱾ ᱚᱠᱟ ᱯᱨᱚᱥᱮᱥ ᱤᱧ ᱫᱮᱠᱷᱟᱣ ᱟᱯᱮ ᱫᱚ, ᱚᱱᱠᱟ ᱯᱨᱚᱥᱮᱥ ᱯᱷᱚᱞᱳ ᱞᱮᱠᱷᱟᱱ ᱜᱮ ᱟᱯᱮ ᱦᱚᱸ ᱟᱯᱮ ᱠᱚᱨᱟᱣ ᱫᱟᱲᱮᱭᱟᱜᱼᱟ ᱯᱮ᱾ ᱤᱧ ᱦᱚᱸᱧ ᱫᱟᱲᱮ ᱠᱟᱫᱟ, ᱟᱯᱮ ᱦᱚᱸ ᱫᱟᱲᱮᱭᱟᱜᱼᱟ ᱯᱮ᱾ ᱛᱚ ᱠᱩᱥᱤ ᱵᱩᱡᱷᱟᱹᱣ ᱠᱮᱫ ᱠᱷᱟᱱ ᱯᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ᱾